ᱛᱮᱦᱮᱧ ᱡᱩᱫᱤ ᱡᱟᱦᱮᱨ ᱜᱟᱲ ᱨᱮ ᱦᱮᱸᱫᱮ ᱢᱮᱨᱚᱢ ᱵᱚᱸᱜᱟ ᱜᱟᱱᱚᱜ ᱠᱷᱟᱱ, ᱛᱟᱦᱚᱞᱮ ᱛᱮᱦᱮᱧ ᱫᱚ ᱩᱱᱤ ᱫᱚ ᱚᱠᱚᱭ ᱧᱩᱛᱩᱢ ᱛᱮᱵᱚᱱ ᱮᱢᱮ ᱠᱟᱱᱟ ᱵᱚᱱ? ᱛᱮᱦᱮᱧ ᱡᱩᱫᱤ ᱡᱟᱦᱮᱨ ᱜᱟᱲ ᱨᱮ ᱦᱮᱸᱫᱮ ᱢᱮᱨᱚᱢ ᱵᱚᱸᱜᱟ ᱵᱟᱝ ᱜᱟᱱᱚᱜ ᱠᱷᱟᱱ, ᱛᱟᱦᱚᱞᱮ ᱛᱮᱦᱮᱧ ᱪᱮᱫᱟᱜ ᱡᱟᱦᱮᱨ ᱜᱟᱲ ᱨᱮ ᱦᱮᱸᱫᱮ ᱢᱮᱨᱚᱢ ᱵᱚᱱ ᱵᱚᱸᱜᱟᱭᱮᱫᱟ? ᱥᱩᱫᱷᱩ ᱢᱟᱛᱨᱚ ᱢᱤᱫᱴᱟᱝ ᱜᱮᱵᱚᱱ ᱮᱢᱮᱭᱟ ᱵᱚᱱ, ᱩᱱᱤ ᱫᱚ ᱪᱩᱯᱩᱫ ᱥᱩᱢᱩᱝᱤᱡ ᱢᱤᱫᱴᱟᱝ ᱥᱤᱢ, ᱡᱟᱦᱟᱸ ᱫᱚ ᱦᱩᱭᱩᱜ ᱠᱟᱱᱟ ᱠᱷᱚᱫᱮ ᱦᱟᱞᱟᱝ ᱮ ᱜᱟᱱ ᱟᱠᱟᱱᱟᱭ, ᱱᱤᱝᱠᱟᱹᱱᱤᱡ ᱢᱤᱫᱴᱟᱝ ᱥᱤᱢ ᱵᱚᱱ ᱮᱢᱮᱭᱟ ᱵᱚᱱ᱾ ᱚᱱᱟ ᱫᱚ ᱥᱤᱢᱟᱹ ᱦᱮᱸᱫᱮ ᱯᱟᱴᱷᱟ ᱛᱮᱦᱮᱧ ᱡᱟᱦᱟᱸ ᱡᱟᱭᱜᱟ ᱨᱮᱠᱚ ᱮᱢᱮᱫ ᱠᱚᱣᱟ ᱠᱚ, ᱚᱸᱰᱮ ᱥᱮ ᱚᱱᱟ ᱡᱟᱦᱮᱨ ᱨᱮᱫᱚ ᱚᱠᱚᱭ ᱧᱩᱛᱩᱢ ᱛᱮᱠᱚ ᱨᱚᱲ ᱫᱚᱦᱚ ᱞᱮᱫᱟ ᱩᱱᱠᱩ ᱵᱮᱠᱛᱤ ᱠᱚ? ᱥᱟᱱᱟᱢ ᱠᱚ ᱡᱚᱦᱟᱨ ᱜᱮ, ᱟᱥᱚᱜ ᱠᱟᱹᱱᱟᱹᱧ ᱥᱟᱱᱟᱢ ᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱜᱮ ᱥᱟᱹᱜᱩᱱ ᱟᱛᱟᱝ ᱫᱟᱨᱟᱢ᱾ ᱛᱚ ᱢᱮᱱᱠᱷᱟᱱ ᱛᱮᱦᱮᱧ ᱫᱚ ᱱᱚᱣᱟ ᱵᱷᱤᱰᱤᱭᱳ ᱨᱮᱵᱚᱱ ᱜᱟᱞᱚᱪ ᱜᱟᱯᱟᱞᱢᱟᱨᱟᱣᱟ, ᱛᱮᱦᱮᱧ ᱡᱟᱦᱮᱨ ᱜᱟᱲ ᱨᱮ ᱦᱮᱸᱫᱮ ᱢᱮᱨᱚᱢ ᱥᱮ ᱦᱮᱸᱫᱮ ᱥᱤᱢ ᱮᱢ ᱜᱟᱱᱚᱜᱼᱟ ᱥᱮ ᱵᱟᱝ ᱜᱟᱱᱚᱜᱼᱟ᱾ ᱟᱨ ᱱᱚᱣᱟ ᱤᱫᱤ ᱠᱟᱛᱮ ᱛᱮᱦᱮᱧ ᱟᱹᱰᱤ ᱟᱭᱢᱟ ᱠᱩᱠᱞᱤ ᱦᱚᱸ ᱦᱤᱡᱩᱜ ᱠᱟᱱ ᱛᱮᱦᱮᱧ, ᱟᱨ ᱵᱟᱝ ᱨᱤᱥᱮᱱᱴ ᱟᱹᱰᱤ ᱟᱭᱢᱟ ᱡᱟᱦᱮᱨ ᱠᱚᱨᱮ ᱦᱚᱸ ᱧᱮᱞᱚᱜ ᱠᱟᱱᱟ ᱡᱮ ᱦᱮᱸᱫᱮ ᱥᱤᱢ ᱟᱨ ᱵᱟᱝ ᱦᱮᱸᱫᱮ ᱢᱮᱨᱚᱢ ᱠᱚ ᱵᱚᱸᱜᱟᱭᱮᱫ ᱠᱚᱣᱟ ᱠᱚ᱾ ᱢᱮᱱᱠᱷᱟᱱ ᱱᱚᱣᱟ ᱮᱢ ᱛᱤᱱᱟᱹᱜ ᱴᱟ ᱡᱚᱛᱷᱟᱛᱚᱜ ᱠᱟᱱᱟ ᱥᱮ ᱵᱟᱝ ᱡᱚᱛᱷᱟᱛᱚᱜ ᱠᱟᱱᱟ, ᱱᱚᱣᱟ ᱤᱫᱤ ᱠᱟᱛᱮ ᱜᱮ ᱛᱮᱦᱮᱧ ᱫᱚ ᱱᱚᱣᱟ ᱵᱷᱤᱰᱤᱭᱳ ᱨᱮᱵᱚᱱ ᱜᱟᱯᱟᱞᱢᱟᱨᱟᱣ ᱟᱵᱚᱱ᱾ ᱟᱥᱚᱜ ᱟᱹᱧ ᱱᱚᱣᱟ ᱜᱟᱯᱟᱞᱢᱟᱨᱟᱣ ᱛᱟᱞᱟᱛᱮ ᱟᱹᱰᱤ ᱟᱭᱢᱟ ᱦᱚᱲᱜᱮ ᱱᱚᱣᱟ ᱨᱮᱱᱟᱜ ᱡᱚᱛᱷᱟᱛ ᱫᱤᱥ ᱦᱩᱫᱤᱥ ᱥᱮ ᱱᱟᱯᱟᱭ ᱫᱤᱥ ᱦᱩᱫᱤᱥ ᱯᱮ ᱧᱟᱢ ᱫᱟᱲᱮᱭᱟᱜᱼᱟ᱾ ᱢᱮᱱᱠᱷᱟᱱ ᱱᱚᱣᱟ ᱵᱷᱤᱰᱤᱭᱳ ᱛᱟᱞᱟᱛᱮ ᱤᱧ ᱡᱟᱦᱟᱸ ᱴᱩᱠᱩᱧ ᱞᱟᱹᱭᱟ, ᱚᱱᱟᱜᱮ ᱡᱚᱛᱷᱟᱛᱟ, ᱚᱱᱟᱜᱮ ᱥᱟᱹᱨᱤᱭᱟ, ᱱᱚᱣᱟ ᱫᱚ ᱟᱞᱚᱯᱮ ᱢᱚᱱᱮ ᱛᱟᱵᱚᱱᱟ᱾ ᱱᱚᱣᱟ ᱤᱫᱤ ᱠᱟᱛᱮ ᱟᱯᱮ ᱦᱚᱸ ᱟᱯᱮᱭᱟᱜ ᱟᱯᱟᱱ ᱟᱹᱯᱤᱱ ᱫᱤᱥ ᱦᱩᱫᱤᱥ ᱚᱵᱚᱥᱥᱳᱭ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱮᱢ ᱛᱟᱵᱚᱱ ᱯᱮ᱾ ᱛᱮᱦᱮᱧ ᱟᱹᱰᱤ ᱟᱭᱢᱟ ᱡᱟᱭᱜᱟ ᱨᱮ, ᱟᱹᱰᱤ ᱟᱭᱢᱟ ᱥᱚᱢᱚᱭ ᱨᱮ ᱧᱮᱞᱚᱜ ᱠᱟᱱᱟ, ᱦᱚᱸᱜᱼᱚ ᱱᱤᱝᱠᱟᱹ ᱡᱟᱦᱟᱸ ᱞᱮᱠᱟ ᱛᱮᱦᱮᱧ ᱱᱚᱣᱟ ᱵᱷᱤᱰᱤᱭᱳᱧ ᱛᱮᱭᱟᱨ ᱮᱫᱟ, ᱱᱚᱣᱟ ᱵᱷᱤᱰᱤᱭᱳ ᱛᱮᱭᱟᱨ ᱨᱮᱱᱟᱜ ᱴᱟᱨᱜᱮᱴ ᱫᱚ ᱢᱤᱫ ᱪᱟᱸᱫᱳ ᱜᱟᱱ ᱞᱟᱦᱟ ᱨᱮ ᱛᱟᱦᱮᱸ ᱠᱟᱱᱟ, ᱢᱮᱱᱠᱷᱟᱱ ᱡᱩᱫᱤᱭᱳ ᱚᱠᱛᱚ ᱠᱚ ᱵᱟᱝ ᱠᱷᱟᱹᱛᱤᱨ ᱛᱮ ᱛᱮᱦᱮᱧ ᱱᱚᱣᱟ ᱵᱷᱤᱰᱤᱭᱳ ᱟᱹᱜᱩ ᱛᱮ ᱫᱮᱨᱤᱭᱮᱱᱟ, ᱢᱮᱱᱠᱷᱟᱱ ᱟᱹᱜᱩ ᱫᱮᱨᱤ ᱟᱠᱟᱱ ᱨᱮᱦᱚᱸ ᱛᱮᱦᱮᱧ ᱱᱚᱣᱟ ᱵᱷᱤᱰᱤᱭᱳᱧ ᱟᱹᱜᱩ ᱠᱮᱫᱟ᱾ ᱡᱟᱦᱟᱸ ᱞᱮᱠᱟ ᱢᱟᱜ ᱢᱚᱬᱮ ᱨᱮᱱᱟᱜ ᱥᱤᱡᱤᱱ ᱡᱟᱦᱟᱸ ᱞᱮᱠᱟ ᱯᱟᱨᱚᱢᱮᱱᱟ, ᱩᱱ ᱚᱠᱛᱚ ᱨᱮ ᱟᱹᱰᱤ ᱟᱭᱢᱟ ᱡᱟᱦᱮᱨ ᱨᱮ ᱟᱹᱰᱤ ᱟᱭᱢᱟ ᱦᱚᱲ ᱜᱮ ᱥᱮ ᱟᱹᱰᱤ ᱟᱭᱢᱟ ᱟᱛᱳ ᱦᱚᱲ ᱜᱮ, ᱚᱸᱰᱮᱱ ᱠᱚ ᱢᱟᱹᱡᱷᱤ ᱵᱟᱵᱟ, ᱢᱟᱹᱡᱷᱤ ᱜᱚᱰᱮᱛ ᱠᱚ, ᱥᱮ ᱟᱛᱳ ᱨᱮᱱ ᱡᱟᱦᱟᱸ ᱛᱤᱱᱟᱹᱜ ᱜᱩᱱᱤ ᱜᱩᱨᱤᱵ ᱠᱚ ᱢᱮᱱᱟᱜ ᱠᱚᱣᱟ, ᱱᱩᱠᱩ ᱦᱮᱸᱫᱮ ᱢᱮᱨᱚᱢ ᱠᱚ ᱮᱢᱮᱫ ᱠᱚᱣᱟ ᱠᱚ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱧᱩᱛᱩᱢ ᱛᱮ᱾ ᱟᱫᱚ ᱚᱱᱠᱟᱱᱟᱜ ᱪᱤᱛᱟᱹᱨ ᱱᱮᱥ ᱟᱹᱰᱤ ᱟᱭᱢᱟ ᱡᱟᱭᱜᱟ ᱨᱮᱜᱮ ᱧᱮᱞ ᱟᱠᱟᱱᱟ, ᱟᱨ ᱚᱱᱟ ᱞᱮᱠᱟᱛᱮ ᱟᱯᱮ ᱱᱤᱛᱚᱜ ᱚᱱ ᱥᱠᱨᱤᱱ ᱨᱮᱦᱚᱸ ᱯᱮ ᱧᱮᱞ ᱫᱟᱲᱮᱭᱟᱜ ᱠᱟᱱ ᱜᱮᱭᱟ᱾ ᱩᱱᱠᱩ ᱦᱮᱸᱫᱮ ᱢᱮᱨᱚᱢ ᱠᱚ ᱡᱟᱦᱮᱨ ᱜᱟᱲ ᱨᱮᱠᱚ ᱵᱚᱸᱜᱟ ᱵᱩᱨᱩ ᱠᱮᱫ ᱠᱚᱣᱟ᱾ ᱚᱠᱟ ᱨᱮᱫᱚ ᱢᱚᱬᱮ ᱜᱚᱴᱟᱝ, ᱚᱠᱟ ᱨᱮᱫᱚ ᱛᱩᱨᱩᱭ ᱜᱚᱴᱟᱝ, ᱚᱠᱟ ᱨᱮᱫᱚ 10ᱴᱤ, ᱚᱠᱟ ᱨᱮᱫᱚ 12ᱴᱤ, ᱚᱠᱟ ᱨᱮᱫᱚ 20ᱴᱤ ᱥᱮ ᱚᱠᱟ ᱨᱮᱫᱚ 15ᱴᱤ, ᱱᱤᱝᱠᱟᱹ ᱟᱹᱰᱤ ᱟᱭᱢᱟ ᱡᱟᱭᱜᱟ ᱨᱮ ᱱᱤᱝᱠᱟᱹ ᱵᱷᱮᱜᱟᱨ ᱵᱷᱮᱜᱟᱨ ᱦᱮᱸᱫᱮ ᱢᱮᱨᱚᱢ ᱠᱚ ᱮᱢ ᱟᱠᱟᱫ ᱠᱚᱣᱟ ᱟᱹᱰᱤ ᱟᱭᱢᱟ ᱟᱛᱳ ᱠᱚᱨᱮ᱾ ᱢᱮᱱᱠᱷᱟᱱ ᱛᱮᱦᱮᱧ ᱥᱟᱹᱨᱤ ᱠᱤ ᱡᱟᱦᱮᱨ ᱜᱟᱲ ᱨᱮ ᱦᱮᱸᱫᱮ ᱢᱮᱨᱚᱢ ᱵᱚᱸᱜᱟ ᱵᱟᱝ ᱜᱟᱱᱚᱜᱼᱟ? ᱟᱨ ᱡᱩᱫᱤ ᱜᱟᱱᱚᱜ ᱠᱷᱟᱱ ᱛᱮᱦᱮᱧ ᱚᱠᱚᱭ ᱧᱩᱛᱩᱢ ᱛᱮ ᱩᱱᱤ ᱦᱮᱸᱫᱮ ᱢᱮᱨᱚᱢ ᱥᱮ ᱦᱮᱸᱫᱮ ᱥᱤᱢ ᱫᱚᱵᱚᱱ ᱮᱢᱮᱭᱟᱵᱚᱱ? ᱱᱤᱝᱠᱟᱹᱱᱟᱜ ᱟᱨᱦᱚᱸ ᱟᱹᱰᱤ ᱟᱭᱢᱟ ᱠᱩᱠᱞᱤ ᱦᱤᱡᱩᱜ ᱠᱟᱱ ᱛᱟᱦᱮᱸᱫ, ᱟᱨ ᱱᱚᱣᱟ ᱠᱩᱠᱞᱤ ᱠᱚᱨᱮᱱᱟᱜ ᱛᱮᱞᱟ ᱮᱢ ᱤᱧ ᱱᱚᱣᱟ ᱵᱷᱤᱰᱤᱭᱳ ᱛᱟᱞᱟᱛᱮ ᱛᱮᱦᱮᱧ ᱤᱧ ᱩᱭᱦᱟᱹᱨ ᱵᱷᱟᱵᱽᱱᱟ ᱟᱠᱟᱫᱟ, ᱟᱨ ᱚᱱᱟ ᱞᱮᱠᱟᱛᱮ ᱛᱮᱦᱮᱧ ᱱᱚᱣᱟ ᱵᱷᱤᱰᱤᱭᱳ ᱛᱮᱭᱟᱨ ᱠᱮᱫ ᱛᱟᱵᱚᱱᱟ᱾ ᱢᱮᱱᱠᱷᱟᱱ ᱛᱮᱦᱮᱧ ᱟᱵᱚ ᱟᱹᱰᱤ ᱟᱭᱢᱟ ᱡᱟᱭᱜᱟ ᱨᱮ, ᱟᱹᱰᱤ ᱟᱭᱢᱟ ᱥᱚᱢᱚᱭ ᱨᱮ, ᱟᱹᱰᱤ ᱟᱭᱢᱟ ᱚᱠᱛᱚ ᱨᱮᱵᱚᱱ ᱧᱮᱞ ᱟᱠᱟᱫᱟ ᱵᱚᱱ ᱡᱮ ᱦᱮᱸᱫᱮ ᱢᱮᱨᱚᱢ ᱠᱚ ᱮᱢᱮᱫ ᱠᱚᱣᱟ ᱡᱟᱦᱮᱨ ᱨᱮ, ᱡᱟᱦᱟᱸ ᱫᱚ ᱦᱩᱭᱩᱜ ᱠᱟᱱᱟ ᱢᱟᱱᱥᱤᱠ ᱠᱚ, ᱢᱟᱱᱥᱤᱠ ᱧᱩᱛᱩᱢ ᱛᱮ ᱥᱮ ᱯᱟᱨᱥᱚᱱᱟᱞ ᱡᱟᱦᱟᱸᱭ ᱠᱚ ᱨᱚᱲ ᱫᱚᱦᱚ ᱞᱮᱫᱟ ᱱᱚᱣᱟ ᱠᱷᱚᱱᱟᱜ ᱨᱟᱲᱟ ᱫᱚᱜ ᱞᱟᱹᱜᱤᱫ ᱛᱮ ᱡᱟᱦᱮᱨ ᱟᱭᱳ, ᱢᱟᱨᱟᱝ ᱵᱩᱨᱩ ᱟᱨ ᱵᱟᱝ ᱢᱚᱬᱮ ᱠᱚ ᱛᱩᱨᱩᱭ ᱠᱚ ᱧᱩᱛᱩᱢ ᱛᱮᱠᱚ ᱮᱢᱮᱫ ᱠᱚᱣᱟ ᱦᱮᱸᱫᱮ ᱢᱮᱨᱚᱢ᱾ ᱟᱫᱚ ᱟᱹᱰᱤ ᱟᱭᱢᱟ ᱡᱟᱭᱜᱟ ᱫᱚ ᱦᱮᱸᱫᱮ ᱯᱟᱴᱷᱟ ᱦᱚᱸᱠᱚ ᱮᱢᱮᱫ ᱠᱚᱣᱟ, ᱟᱹᱰᱤ ᱟᱭᱢᱟ ᱡᱟᱭᱜᱟ ᱫᱚ ᱦᱮᱸᱫᱮ ᱯᱟᱹᱴᱷᱤ ᱦᱚᱸᱠᱚ ᱮᱢᱮᱫ ᱠᱚᱣᱟ ᱠᱚ᱾ ᱟᱫᱚ ᱢᱮᱱᱠᱷᱟᱱ ᱱᱚᱣᱟ ᱛᱤᱱᱟᱹᱜ ᱴᱟ ᱡᱚᱛᱷᱟᱛᱚᱜ ᱠᱟᱱᱟ? ᱛᱮᱦᱮᱧ ᱡᱩᱫᱤ ᱟᱵᱚ ᱵᱚᱱ ᱧᱮᱞᱟᱵᱚᱱ ᱡᱮ ᱡᱟᱦᱮᱨ ᱟᱭᱳᱭᱤᱡ ᱫᱟᱲᱮ ᱫᱚ ᱥᱤᱢ ᱡᱩᱫᱤ ᱵᱚᱱ ᱧᱮᱞᱮᱭᱟ ᱵᱚᱱ, ᱩᱱᱤ ᱫᱚ ᱦᱮᱲᱟᱜ ᱠᱟᱞᱚᱴ ᱠᱟᱱᱟᱭ, ᱟᱨ ᱡᱩᱫᱤ ᱢᱮᱨᱚᱢ ᱵᱚᱱ ᱧᱮᱞᱮᱭᱟ, ᱚᱱᱟ ᱫᱚ ᱦᱩᱭᱩᱜ ᱠᱟᱱᱟ ᱜᱩᱞᱤ ᱯᱟᱹᱴᱷᱤ ᱠᱟᱱᱟᱭ᱾ ᱢᱟᱨᱟᱝ ᱵᱩᱨᱩᱭᱤᱡ ᱫᱟᱲᱮ ᱡᱩᱫᱤ ᱵᱚᱱ ᱧᱮᱞᱮᱭᱟ ᱵᱚᱱ, ᱩᱱᱤ ᱫᱚ ᱢᱮᱨᱚᱢ ᱠᱷᱟᱱ ᱫᱚ ᱯᱳᱲ ᱯᱟᱴᱷᱟ ᱠᱟᱱᱟᱭ, ᱟᱨ ᱵᱟᱝ ᱥᱤᱢ ᱠᱷᱟᱱ ᱫᱚ, ᱡᱟᱦᱟᱸ ᱫᱚ ᱦᱩᱭᱩᱜ ᱠᱟᱱᱟ ᱠᱚᱨᱟᱛ ᱫᱚ ᱪᱚᱴ ᱯᱳᱲ ᱥᱟᱺᱰᱤ ᱠᱟᱱᱟᱭ᱾ ᱟᱨ ᱢᱚᱬᱮ ᱠᱚ ᱛᱩᱨᱩᱭ ᱠᱚᱨᱮ ᱡᱩᱫᱤ ᱵᱚᱱ ᱧᱮᱞ ᱠᱚᱣᱟ, ᱩᱱᱤ ᱫᱚ ᱦᱩᱭᱩᱜ ᱠᱟᱱᱟ ᱠᱚᱨᱟᱛ ᱫᱚ ᱪᱚ ᱟᱨᱟᱜ ᱥᱟᱺᱰᱤ ᱠᱟᱱᱟᱭ, ᱟᱨ ᱢᱮᱨᱚᱢ ᱠᱷᱟᱱ ᱫᱚ ᱜᱚᱞᱟ ᱯᱟᱴᱷᱟ ᱠᱟᱱᱟᱭ᱾ ᱱᱩᱠᱩ ᱨᱮᱱ ᱡᱟᱦᱟᱸ ᱞᱮᱠᱟ ᱵᱷᱮᱜᱟᱨ ᱵᱷᱮᱜᱟᱨ ᱟᱠᱚᱨᱮᱱ ᱵᱟᱪᱷᱟᱣ ᱠᱚᱨᱟ ᱫᱟᱲᱮ ᱢᱮᱱᱟᱜ ᱠᱚᱣᱟ, ᱥᱤᱢ ᱠᱚ, ᱢᱮᱨᱚᱢ ᱠᱚ, ᱟᱨ ᱚᱱᱠᱟᱜᱮ ᱦᱮᱸᱫᱮᱭᱤᱡ ᱫᱚ ᱥᱩᱫᱷᱩ ᱢᱟᱛᱨᱚ ᱢᱤᱫᱴᱟᱝ ᱜᱮᱵᱚᱱ ᱮᱢᱮᱭᱟᱵᱚᱱ, ᱩᱱᱤ ᱫᱚ ᱪᱩᱯᱩᱫ ᱥᱩᱢᱩᱝᱤᱡ ᱢᱤᱫᱴᱟᱝ ᱥᱤᱢ, ᱡᱟᱦᱟᱸ ᱫᱚ ᱦᱩᱭᱩᱜ ᱠᱟᱱᱟ ᱠᱷᱚᱫᱮ ᱦᱟᱞᱟᱝ ᱮ ᱜᱟᱱ ᱟᱠᱟᱱᱟᱭ, ᱱᱤᱝᱠᱟᱹᱱᱤᱡ ᱢᱤᱫᱴᱟᱝ ᱥᱤᱢ ᱵᱚᱱ ᱮᱢᱮᱭᱟᱵᱚᱱ, ᱚᱱᱟ ᱫᱚ ᱥᱤᱢᱟᱹ ᱥᱟᱹᱲᱮ ᱧᱩᱛᱩᱢ ᱛᱮ᱾ ᱡᱟᱦᱟᱸᱭ ᱥᱤᱢᱟᱹ ᱜᱚᱸᱥᱟᱭ ᱫᱚ ᱛᱮᱦᱮᱧ ᱟᱵᱚᱣᱟᱜ ᱟᱛᱳ ᱰᱤ ᱵᱟᱲᱜᱮ ᱮᱴᱮᱫ ᱫᱚᱦᱚ ᱠᱟᱜᱼᱟᱭ ᱥᱮ ᱥᱤᱢᱟᱹ ᱧᱮᱞ ᱥᱟᱢᱴᱟᱣ ᱛᱟᱵᱚᱱᱟᱭ, ᱟᱨ ᱩᱱᱤ ᱧᱩᱛᱩᱢ ᱛᱮᱜᱮ ᱩᱱᱤ ᱠᱚ ᱦᱚᱯᱚᱱ ᱦᱚᱯᱚᱱ ᱢᱤᱫᱴᱟᱝ ᱪᱩᱯᱩᱫ ᱥᱩᱢᱩᱝ ᱢᱤᱫᱴᱟᱝ ᱦᱮᱸᱫᱮ ᱥᱤᱢ ᱵᱚᱱ ᱮᱢᱮᱭᱟᱵᱚᱱ᱾ ᱩᱱᱤ ᱫᱚ ᱟᱛᱳ ᱡᱟᱠᱟᱛ ᱛᱮ ᱢᱤᱫᱴᱟᱝ ᱜᱮᱵᱚᱱ ᱮᱢᱮᱭᱟᱵᱚᱱ, ᱢᱮᱱᱠᱷᱟᱱ ᱯᱟᱨᱥᱚᱱᱟᱞ ᱞᱮᱠᱟ ᱛᱮᱫᱚ ᱚᱠᱚᱭ ᱦᱚᱸ ᱚᱱᱟ ᱫᱚ ᱵᱟᱝᱵᱚᱱ ᱮᱢ ᱦᱚᱪᱚ ᱟᱠᱚᱣᱟ ᱦᱮᱸᱫᱮ ᱥᱤᱢ ᱫᱚ᱾ ᱟᱨ ᱩᱱᱤ ᱫᱚ ᱟᱛᱳ ᱡᱟᱠᱟᱛ ᱛᱮ ᱥᱩᱫᱷᱩ ᱢᱤᱫᱴᱟᱝ ᱜᱮᱵᱚᱱ ᱮᱢᱮᱭᱟᱵᱚᱱ᱾ ᱟᱨ ᱚᱱᱟ ᱥᱟᱶ ᱥᱟᱶᱛᱮ ᱛᱮᱦᱮᱧ ᱡᱟᱦᱟᱸ ᱠᱩᱠᱞᱤ ᱦᱤᱡᱩᱜ ᱠᱟᱱᱟ ᱡᱮ ᱦᱮᱸᱫᱮ ᱯᱟᱴᱷᱟ ᱥᱮ ᱦᱮᱸᱫᱮ ᱢᱮᱨᱚᱢ ᱡᱟᱦᱟᱸ ᱞᱮᱠᱟ ᱟᱹᱰᱤ ᱟᱭᱢᱟ ᱡᱟᱦᱮᱨ ᱨᱮ, ᱟᱹᱰᱤ ᱟᱭᱢᱟ ᱚᱠᱛᱚ ᱨᱮ, ᱟᱹᱰᱤ ᱟᱭᱢᱟ ᱥᱚᱢᱚᱭ ᱨᱮᱠᱚ ᱮᱢᱮᱫ ᱠᱚᱣᱟ ᱠᱚ, ᱱᱚᱣᱟ ᱮᱢ ᱛᱮᱦᱮᱧ ᱜᱟᱱᱚᱜᱼᱟ ᱥᱮ ᱵᱟᱝ? ᱱᱚᱣᱟ ᱫᱚ ᱡᱩᱫᱤ ᱵᱚᱱ ᱧᱮᱞᱟ, ᱡᱟᱦᱟᱸ ᱞᱮᱠᱟ ᱚᱸᱰᱮᱧ ᱞᱟᱹᱭ ᱠᱮᱫ ᱡᱮ ᱦᱮᱸᱫᱮ ᱥᱤᱢ ᱫᱚ ᱟᱛᱳ ᱡᱟᱠᱟᱛ ᱠᱷᱚᱱᱟᱜ ᱢᱤᱫᱴᱟᱝ ᱜᱮᱵᱚᱱ ᱮᱢᱮᱭᱟᱵᱚᱱ, ᱯᱟᱨᱥᱚᱱᱟᱞ ᱫᱚ ᱵᱟᱝ ᱜᱟᱱᱚᱜ ᱟᱱᱟ᱾ ᱚᱱᱠᱟᱜᱮ ᱢᱟᱨᱟᱝ ᱵᱩᱨᱩ ᱨᱮᱱ ᱯᱩᱸᱰ ᱢᱮᱨᱚᱢ ᱦᱮᱱᱟᱜ ᱠᱚᱣᱟ, ᱯᱩᱸᱰ ᱥᱤᱢ ᱢᱮᱱᱟᱜ ᱠᱚᱣᱟ, ᱡᱟᱦᱮᱨ ᱟᱭᱳ ᱨᱮᱱ ᱜᱩᱞᱤ ᱯᱟᱹᱴᱷᱤ ᱢᱮᱱᱟᱭᱟ ᱟᱨ ᱦᱮᱲᱟᱜ ᱠᱟᱞᱚᱴ ᱢᱮᱱᱟᱭᱟ ᱟᱨ ᱢᱚᱬᱮ ᱠᱚ ᱛᱩᱨᱩᱭ ᱠᱚᱨᱮᱱ ᱜᱚᱞᱟ ᱯᱟᱴᱷᱟ ᱢᱮᱱᱟᱭᱟ ᱟᱨ ᱵᱟᱝ ᱟᱨᱟᱜ ᱥᱤᱢ ᱥᱟᱺᱰᱤ ᱢᱮᱱᱟᱭᱟ᱾ ᱱᱤᱝᱠᱟᱹ ᱡᱚᱠᱷᱚᱱ ᱵᱷᱮᱜᱟᱨ ᱵᱷᱮᱜᱟᱨ ᱫᱟᱲᱮ ᱠᱚ ᱢᱮᱱᱟᱜ ᱠᱚ ᱛᱟᱠᱚᱣᱟ, ᱱᱤᱝᱠᱟᱹ ᱡᱚᱠᱷᱚᱱ ᱵᱷᱮᱜᱟᱨ ᱵᱷᱮᱜᱟᱨ ᱧᱩᱛᱩᱢᱟᱱ ᱧᱩᱛᱩᱢᱟᱱ ᱟᱠᱚᱨᱮᱱ ᱫᱟᱲᱮ ᱥᱮ ᱥᱤᱢ ᱢᱮᱨᱚᱢ ᱡᱟᱦᱟᱸ ᱞᱮᱠᱟ ᱢᱮᱱᱟᱜ ᱠᱚᱣᱟ, ᱱᱩᱠᱩ ᱫᱚ ᱚᱱᱠᱟᱱ ᱠᱚᱜᱮ ᱵᱚᱱ ᱮᱢᱟ ᱠᱚᱣᱟ᱾ ᱚᱱᱟ ᱵᱮᱜᱚᱨ ᱱᱩᱠᱩ ᱫᱚ ᱮᱴᱟᱜ ᱠᱚᱫᱚ ᱵᱟᱝ ᱠᱚ ᱦᱟᱛᱟᱣ ᱠᱚᱣᱟ ᱠᱚ᱾ ᱢᱮᱱᱠᱷᱟᱱ ᱛᱮᱦᱮᱧ ᱟᱨᱦᱚᱸ ᱟᱹᱰᱤ ᱟᱭᱢᱟ ᱦᱚᱲ ᱫᱚ ᱟᱹᱰᱤ ᱟᱭᱢᱟ ᱡᱟᱭᱜᱟ ᱨᱮ ᱡᱟᱦᱟᱸ ᱞᱮᱠᱟ ᱢᱟᱱᱥᱤᱠ ᱠᱚ ᱮᱢ ᱮᱫᱟ ᱥᱮ ᱡᱟᱦᱮᱨ ᱨᱮᱠᱚ ᱨᱚᱲ ᱫᱚᱦᱚ ᱞᱮᱱᱟ, ᱨᱚᱲ ᱫᱚᱦᱚ ᱞᱮᱠᱟᱛᱮ ᱱᱚᱣᱟ ᱠᱷᱚᱱᱟᱜ ᱨᱟᱲᱟᱫᱚᱜ ᱞᱟᱹᱜᱤᱫ ᱛᱮ ᱩᱱᱠᱩ ᱫᱚ ᱦᱮᱸᱫᱮ ᱯᱟᱴᱷᱟ ᱦᱚᱸᱠᱚ ᱮᱢᱮᱫ ᱠᱚᱣᱟ ᱠᱚ᱾ ᱢᱮᱱᱠᱷᱟᱱ ᱦᱮᱸᱫᱮ ᱯᱟᱴᱷᱟ ᱛᱮᱦᱮᱧ ᱡᱟᱦᱟᱸ ᱡᱟᱭᱜᱟ ᱨᱮᱠᱚ ᱮᱢᱮᱫ ᱠᱚᱣᱟ ᱠᱚ, ᱚᱸᱰᱮ ᱥᱮ ᱚᱱᱟ ᱡᱟᱦᱮᱨ ᱨᱮᱫᱚ ᱚᱠᱚᱭ ᱧᱩᱛᱩᱢ ᱛᱮᱠᱚ ᱨᱚᱲ ᱫᱚᱦᱚ ᱞᱮᱫᱟ ᱩᱱᱠᱩ ᱵᱮᱠᱛᱤ ᱠᱚ, ᱩᱱᱠᱩ ᱵᱮᱠᱛᱤ ᱥᱮ ᱩᱱᱠᱩ ᱦᱚᱲ ᱫᱚ ᱱᱩᱠᱩ ᱧᱩᱛᱩᱢ ᱛᱮᱠᱚ ᱨᱚᱲ ᱫᱚᱦᱚ ᱞᱮᱫᱟ ᱡᱮ ᱤᱧ ᱱᱚᱜᱼᱚᱭ ᱛᱮᱦᱮᱧ ᱢᱟᱨᱟᱝ ᱵᱩᱨᱩ ᱥᱮ ᱡᱟᱦᱮᱨ ᱟᱭᱳ ᱥᱮ ᱢᱚᱬᱮ ᱠᱚ ᱛᱩᱨᱩᱭ ᱠᱚ ᱱᱚᱣᱟ ᱥᱮ ᱚᱱᱟ ᱫᱩᱠ ᱨᱮ ᱥᱮ ᱵᱤᱯᱚᱫ ᱨᱤᱧ ᱯᱟᱲᱟᱣ ᱟᱠᱟᱱᱟ, ᱱᱚᱣᱟ ᱠᱷᱚᱱᱤᱧ ᱨᱟᱲᱟᱫᱚᱜ ᱢᱟ ᱥᱮ ᱱᱚᱣᱟ ᱡᱟᱛᱮ ᱱᱟᱭ ᱱᱟᱯᱟᱭ ᱠᱚᱜ ᱛᱤᱧ ᱢᱟ, ᱚᱱᱟ ᱞᱮᱠᱟᱛᱮ ᱤᱧ ᱯᱩᱱ ᱠᱟᱴᱟ ᱥᱮ ᱢᱮᱨᱚᱢ ᱫᱟᱲᱮ ᱛᱮᱞᱟᱝ ᱯᱮᱨᱮᱡ ᱢᱮᱭᱟ ᱞᱟᱝ᱾ ᱟᱨ ᱚᱱᱮ ᱡᱟᱦᱟᱸ ᱞᱮᱠᱟᱧ ᱞᱟᱹᱭ ᱠᱮᱫ ᱵᱷᱤᱰᱤᱭᱳ ᱮᱛᱚᱦᱚᱵ ᱨᱮ, ᱡᱮ ᱩᱱᱠᱩ ᱨᱮᱱ ᱡᱟᱦᱟᱸ ᱞᱮᱠᱟ ᱫᱟᱲᱮ ᱠᱚ ᱢᱮᱱᱟᱜ ᱠᱚᱣᱟ, ᱵᱷᱮᱜᱟᱨ ᱵᱷᱮᱜᱟᱨ ᱵᱷᱤᱱᱟᱹ ᱵᱷᱤᱱᱟᱹ ᱢᱮᱱᱟᱜ ᱠᱚᱣᱟ, ᱩᱱᱠᱩ ᱫᱚ ᱚᱱᱠᱟᱱ ᱫᱟᱲᱮ ᱜᱮᱵᱚᱱ ᱮᱢᱟ ᱠᱚᱣᱟ᱾ ᱡᱩᱫᱤ ᱚᱱᱠᱟᱱ ᱫᱟᱲᱮ ᱜᱮᱵᱚᱱ ᱮᱢᱟ ᱠᱚᱣᱟ, ᱚᱱᱠᱟᱱ ᱥᱤᱢ ᱜᱮᱵᱚᱱ ᱮᱢᱟ ᱠᱚᱣᱟ, ᱚᱱᱠᱟᱱ ᱢᱮᱨᱚᱢ ᱜᱮᱵᱚᱱ ᱮᱢᱟ ᱠᱚᱣᱟ, ᱛᱟᱦᱚᱞᱮ ᱛᱮᱦᱮᱧ ᱪᱮᱫᱟᱜ ᱩᱱᱠᱩ ᱫᱚ ᱦᱮᱸᱫᱮ ᱢᱮᱨᱚᱢ ᱵᱚᱱ ᱮᱢᱟ ᱠᱚ ᱠᱟᱱᱟ? ᱦᱮᱸᱫᱮ ᱢᱮᱨᱚᱢ ᱮᱢ ᱫᱚ ᱛᱮᱦᱮᱧ ᱟᱛᱳ ᱡᱟᱠᱟᱛ ᱠᱷᱚᱱᱟᱜ ᱦᱚᱸ ᱮᱢ ᱵᱟᱝ ᱜᱟᱱᱚᱜᱼᱟ, ᱟᱨ ᱵᱟᱝ ᱯᱟᱨᱥᱚᱱᱟᱞ ᱡᱟᱦᱟᱸᱭ ᱠᱚ ᱢᱟᱱᱥᱤᱠ ᱠᱟᱫᱟ ᱥᱮ ᱠᱚ ᱨᱚᱲ ᱫᱚᱦᱚᱭᱮᱫᱟ, ᱱᱩᱠᱩ ᱯᱟᱦᱴᱟ ᱠᱷᱚᱱᱟᱜ ᱦᱚᱸ ᱮᱢ ᱵᱟᱝ ᱜᱟᱱᱚᱜᱼᱟ᱾ ᱟᱫᱚ ᱟᱹᱰᱤ ᱟᱭᱢᱟ ᱡᱟᱭᱜᱟ ᱨᱮᱠᱚ ᱞᱟᱹᱭᱫᱟ ᱛᱮᱦᱮᱧ ᱡᱮ ᱱᱚᱜᱼᱚᱭ ᱦᱮᱸᱫᱮ ᱢᱮᱨᱚᱢ ᱠᱚ ᱮᱢᱮᱫ ᱠᱚᱣᱟ ᱠᱚ, ᱛᱟᱦᱚᱞᱮ ᱵᱚᱸᱜᱟ ᱵᱩᱨᱩ ᱠᱩᱥᱤ ᱢᱚᱱᱮ ᱛᱮᱠᱚ ᱟᱛᱟᱝ ᱮᱫ ᱠᱚᱫᱚ, ᱵᱚᱸᱜᱟ ᱵᱩᱨᱩ ᱠᱚ ᱦᱟᱛᱟᱣᱮᱫ ᱠᱚᱫᱚ᱾ ᱛᱮᱦᱮᱧ ᱱᱚᱣᱟ ᱡᱩᱫᱤ ᱵᱚᱱ ᱧᱮᱞᱟᱵᱚᱱ, ᱡᱟᱦᱟᱸ ᱞᱮᱠᱟ ᱟᱵᱚ ᱟᱛᱳ ᱠᱚᱨᱮ ᱥᱮ ᱟᱵᱚ ᱚᱲᱟᱜ ᱠᱚᱨᱮ ᱡᱩᱫᱤ ᱯᱮᱲᱟ ᱯᱟᱹᱲᱦᱟᱹ ᱠᱚ ᱦᱤᱡᱩᱜ ᱟᱠᱚ, ᱩᱱ ᱚᱠᱛᱚ ᱡᱩᱫᱤ ᱟᱵᱚ ᱩᱱᱤ ᱵᱚᱱ ᱢᱮᱛᱟᱭᱟ ᱡᱮ, "ᱡᱤᱞ ᱵᱟᱹᱵᱩ ᱵᱟᱝᱞᱮ ᱩᱛᱩ ᱫᱟᱲᱮ ᱠᱟᱣᱫᱟ, ᱛᱮᱦᱮᱧ ᱫᱚ ᱟᱲᱟᱜ ᱵᱷᱟᱹᱡᱤ ᱥᱟᱝ ᱜᱮ ᱥᱮ ᱟᱹᱞᱩ ᱥᱤᱯᱤ ᱥᱟᱝ ᱥᱮ ᱯᱮᱸᱭᱟᱡᱽ ᱥᱟᱝ ᱥᱮ ᱵᱩᱞᱩᱝ ᱥᱟᱝ ᱜᱮ ᱫᱟᱠᱟ ᱡᱚᱢ ᱠᱟᱛᱮ ᱪᱟᱞᱟᱣ ᱦᱩᱭᱩᱜ ᱛᱟᱢᱟ", ᱟᱫᱚ ᱨᱮᱸᱜᱮᱡ ᱡᱟᱞᱟ ᱯᱮᱲᱟ ᱡᱩᱫᱤ ᱫᱟᱠᱟ ᱡᱩᱫᱤᱢ ᱮᱢᱟᱭᱟ, ᱛᱟᱦᱚᱞᱮ ᱩᱱᱤ ᱫᱚ ᱵᱟᱭ ᱡᱚᱢᱟᱭ? ᱛᱮᱦᱮᱧ ᱡᱩᱫᱤ ᱩᱱᱤ ᱵᱩᱞᱩᱝ ᱥᱟᱝ ᱮᱢ ᱮᱢᱟᱭᱟ, ᱵᱩᱞᱩᱝ ᱥᱟᱝ ᱜᱮ ᱡᱚᱢᱟᱭ᱾ ᱦᱚᱸ, ᱴᱷᱤᱠ ᱚᱱᱠᱟ ᱜᱮ ᱛᱮᱦᱮᱧ ᱦᱚᱸ ᱵᱚᱸᱜᱟ ᱵᱩᱨᱩ ᱡᱚᱠᱷᱚᱱ ᱵᱚᱱ ᱫᱮᱵᱟ ᱥᱮᱵᱟ ᱠᱚᱵᱚᱱ ᱥᱮ ᱯᱮᱨᱮᱡ ᱠᱚᱣᱟ ᱵᱚᱱ, ᱩᱱ ᱚᱠᱛᱚ ᱨᱮ ᱡᱩᱫᱤ ᱟᱢ ᱯᱩᱸᱲᱤᱡ ᱵᱚᱫᱚᱞ ᱛᱮ ᱦᱮᱸᱫᱮᱭᱤᱡ ᱮᱢ ᱮᱢᱟᱭᱟ, ᱢᱮᱱᱠᱷᱟᱱ ᱩᱱᱤ ᱫᱚ ᱦᱟᱛᱟᱣ ᱠᱟᱜᱼᱟᱭ᱾ ᱢᱮᱱᱠᱷᱟᱱ ᱩᱱᱠᱩ ᱵᱚᱸᱜᱟ ᱵᱩᱨᱩ ᱠᱚ ᱡᱚᱠᱷᱚᱱ ᱟᱵᱚ ᱮᱴᱟᱜ ᱫᱤᱱ ᱵᱚᱱ ᱦᱚᱦᱚ ᱟᱠᱚᱣᱟ, ᱨᱩᱢ ᱰᱟᱠᱟᱣ ᱧᱩᱛᱩᱢ ᱛᱮ, ᱟᱨ ᱩᱱᱠᱩ ᱵᱚᱱ ᱠᱩᱞᱤ ᱠᱚᱣᱟ ᱡᱮ, "ᱟᱞᱮ ᱛᱮᱦᱮᱧ ᱡᱟᱦᱟᱸ ᱞᱮᱠᱟ ᱞᱮ ᱵᱚᱸᱜᱟ ᱵᱩᱨᱩᱭᱮᱫᱟ, ᱱᱚᱣᱟ ᱵᱚᱸᱜᱟ ᱵᱩᱨᱩ ᱴᱷᱤᱠ ᱴᱷᱟᱠ ᱜᱟᱱᱚᱜ ᱠᱟᱱ ᱛᱟᱞᱮᱭᱟ ᱥᱮ ᱵᱟᱝ ᱜᱟᱱᱚᱜ ᱠᱟᱱ ᱛᱟᱞᱮᱭᱟ?" ᱤᱧᱟᱹᱜ ᱯᱟᱹᱛᱭᱟᱹᱣ, ᱤᱧ ᱡᱟᱦᱟᱸ ᱞᱮᱠᱟᱧ ᱵᱟᱲᱟᱭ ᱠᱟᱫᱟ, ᱤᱧ ᱡᱟᱦᱟᱸ ᱞᱮᱠᱟᱧ ᱟᱸᱡᱚᱢ ᱟᱠᱟᱫᱟ, 100% ᱠᱚ ᱞᱟᱹᱭᱟ, ᱦᱮᱸᱫᱮ ᱠᱚᱫᱚ ᱵᱚᱸᱜᱟ ᱵᱩᱨᱩ ᱡᱟᱦᱮᱨ ᱜᱟᱲ ᱨᱮ ᱵᱟᱝ ᱜᱟᱱᱚᱜᱼᱟ᱾ ᱥᱩᱫᱷᱩ ᱢᱤᱫᱴᱟᱝ ᱥᱤᱢ ᱜᱮᱵᱚᱱ ᱵᱚᱸᱜᱟᱭᱮᱭᱟ᱾ ᱟᱨᱦᱚᱸ ᱟᱹᱰᱤ ᱟᱹᱰᱤ ᱡᱟᱭᱜᱟ ᱨᱮᱫᱚ ᱩᱱᱤ ᱥᱤᱢ ᱵᱚᱫᱚᱞ ᱛᱮ ᱥᱩᱠᱨᱤ ᱦᱚᱸᱠᱚ ᱮᱢ ᱠᱚᱜᱮᱭᱟ ᱠᱚ, ᱢᱟᱱᱮ ᱡᱟᱦᱟᱸ ᱫᱚ ᱦᱩᱭᱩᱜ ᱠᱟᱱᱟ ᱥᱤᱢᱟᱹ ᱥᱟᱹᱲᱮ ᱧᱩᱛᱩᱢ ᱛᱮ᱾ ᱟᱨ ᱩᱱᱤ ᱫᱚ ᱥᱩᱫᱷᱩ ᱟᱛᱳ ᱡᱟᱠᱟᱛ ᱠᱷᱚᱱᱟᱜ ᱢᱤᱫᱴᱟᱝ ᱜᱮᱠᱚ ᱮᱢᱮᱭᱟ, ᱢᱮᱱᱠᱷᱟᱱ ᱡᱟᱦᱟᱸ ᱫᱚ ᱵᱟᱝ ᱠᱚ ᱡᱚᱢᱮᱭᱟ, ᱩᱱᱤ ᱫᱚ ᱟᱹᱰᱤ ᱟᱭᱢᱟ ᱡᱟᱭᱜᱟ ᱨᱮᱫᱚ ᱠᱚ ᱛᱚᱯᱟᱭᱮᱭᱟ ᱠᱚ ᱟᱨ ᱩᱱᱤ ᱫᱚ ᱡᱚᱢ ᱜᱮ ᱵᱟᱭ ᱜᱟᱱᱚᱜᱼᱟ᱾ ᱴᱷᱤᱠ ᱚᱱᱠᱟ ᱜᱮ ᱛᱮᱦᱮᱧ ᱡᱟᱦᱟᱸ ᱛᱤᱱᱟᱹᱜ ᱜᱟᱱ ᱱᱚᱜᱼᱚ ᱱᱤᱝᱠᱟᱹᱱᱟᱜ ᱡᱟᱭᱜᱟ ᱠᱚᱨᱮ ᱛᱮᱦᱮᱧ ᱥᱮ ᱱᱮᱥ ᱡᱟᱦᱟᱸ ᱞᱮᱠᱟ ᱧᱮᱞ ᱮᱱᱟ ᱢᱟᱜ ᱢᱚᱬᱮ ᱚᱠᱛᱚ ᱨᱮ, ᱯᱟᱨᱥᱚᱱᱟᱞ ᱞᱮᱠᱟᱛᱮ ᱡᱟᱦᱟᱸ ᱞᱮᱠᱟ ᱦᱮᱸᱫᱮ ᱯᱟᱴᱷᱟ ᱥᱮ ᱦᱮᱸᱫᱮ ᱢᱮᱨᱚᱢ ᱵᱚᱱ ᱵᱚᱸᱜᱟ ᱵᱩᱨᱩᱭᱮᱫ ᱠᱚᱣᱟ, ᱱᱚᱣᱟ ᱫᱚ ᱩᱪᱤᱛ ᱵᱟᱝ ᱠᱟᱱ ᱛᱟᱵᱚᱱᱟ, ᱱᱚᱝᱠᱟᱱᱟᱜ ᱫᱚ ᱟᱞᱚᱯᱮ ᱠᱚᱨᱟᱣ ᱛᱟᱵᱚᱱᱟ ᱯᱮ᱾ ᱪᱮᱫᱟᱜ ᱥᱮ ᱟᱵᱚᱨᱮᱱ ᱵᱷᱮᱜᱟᱨ ᱵᱷᱮᱜᱟᱨ ᱵᱷᱤᱱᱟᱹ ᱵᱷᱤᱱᱟᱹ ᱫᱟᱲᱮ ᱢᱮᱱᱟᱜ ᱠᱚᱣᱟ, ᱵᱷᱮᱜᱟᱨ ᱵᱷᱮᱜᱟᱨ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱨᱮᱱ ᱡᱟᱦᱟᱸ ᱞᱮᱠᱟ ᱵᱷᱮᱜᱟᱨ ᱵᱷᱮᱜᱟᱨ ᱫᱟᱲᱮ ᱢᱮᱱᱟᱜ ᱠᱚᱣᱟ, ᱩᱱᱠᱩ ᱵᱷᱮᱜᱟᱨ ᱵᱷᱮᱜᱟᱨ ᱫᱟᱲᱮ ᱡᱟᱦᱟᱸ ᱞᱮᱠᱟ ᱟᱠᱚᱨᱮᱱ ᱵᱷᱤᱱᱟᱹ ᱵᱷᱤᱱᱟᱹ ᱢᱮᱱᱟᱜ ᱠᱚᱣᱟ, ᱱᱩᱠᱩ ᱜᱮᱵᱚᱱ ᱮᱢᱟ ᱠᱚᱣᱟ᱾ ᱟᱨ ᱡᱩᱫᱤ ᱚᱸᱰᱮ ᱟᱵᱚ ᱡᱳᱨ ᱢᱳᱨ ᱵᱚᱱ ᱮᱢᱟ ᱠᱚᱣᱟ, ᱡᱳᱨ ᱢᱳᱨ ᱵᱚᱱ ᱪᱟᱞᱟᱣ ᱦᱚᱪᱚᱭᱟ, ᱦᱩᱭ ᱫᱟᱲᱮᱭᱟᱜᱼᱟ ᱦᱟᱯᱮᱱ ᱫᱤᱱ ᱨᱮ ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱟᱦᱟᱸ ᱞᱮᱠᱟ ᱫᱮᱵᱟ ᱥᱮᱵᱟ ᱮᱢ ᱠᱟᱛᱮ ᱟᱵᱚ ᱱᱟᱭ ᱱᱟᱯᱟᱭ ᱠᱚ ᱫᱚᱦᱚ ᱟᱠᱟᱫ ᱵᱚᱱᱟ, ᱦᱟᱯᱮᱱ ᱫᱤᱱ ᱨᱮ ᱦᱩᱭ ᱫᱟᱲᱮᱭᱟᱜᱼᱟ ᱚᱱᱠᱟ ᱱᱟᱭ ᱱᱟᱯᱟᱭ ᱟᱯᱮ ᱞᱮᱱ ᱵᱟᱝ ᱠᱚ ᱫᱚᱦᱚ ᱫᱟᱲᱮᱭᱟᱵᱚᱱᱟ᱾ ᱡᱟᱦᱟᱱᱟᱜ ᱜᱮ ᱢᱟᱨᱟᱝ ᱢᱤᱫᱴᱟᱝ ᱦᱟᱲᱟᱜ ᱛᱚᱦᱚᱫ ᱵᱟᱝ ᱮᱴᱠᱮᱴᱚᱬᱮ ᱦᱩᱭ ᱫᱟᱲᱮᱭᱟᱜᱼᱟ᱾ ᱟᱨ ᱚᱱᱟ ᱞᱮᱠᱟᱛᱮ ᱡᱟᱛᱮ ᱱᱟᱭ ᱱᱟᱯᱟᱭ ᱵᱚᱱ ᱛᱟᱦᱮᱱ ᱢᱟ, ᱡᱟᱛᱮ ᱱᱟᱭ ᱱᱟᱯᱟᱭ ᱫᱮᱵᱟ ᱥᱮᱵᱟ ᱵᱚᱱ ᱮᱢᱟ ᱠᱚᱣᱟ, ᱟᱨ ᱵᱟᱝ ᱟᱹᱛᱩ ᱫᱤᱥᱚᱢ ᱟᱵᱚ ᱰᱤ ᱵᱟᱲᱜᱮ ᱠᱚᱦᱚᱸ ᱱᱟᱭ ᱱᱟᱯᱟᱭ ᱛᱟᱦᱮᱱ ᱢᱟ᱾ ᱚᱱᱟ ᱞᱮᱠᱟᱛᱮ ᱡᱟᱦᱟᱸ ᱞᱮᱠᱟ ᱢᱟᱨᱟᱝ ᱵᱩᱨᱩᱭᱤᱡ ᱫᱟᱲᱮ, ᱡᱟᱦᱟᱸ ᱞᱮᱠᱟ ᱡᱟᱦᱮᱨ ᱟᱭᱳᱭᱤᱡ ᱫᱟᱲᱮ, ᱡᱟᱦᱟᱸ ᱞᱮᱠᱟ ᱢᱚᱬᱮ ᱠᱚ ᱛᱩᱨᱩᱭ ᱠᱚᱨᱮᱱ ᱫᱟᱲᱮ ᱢᱮᱱᱟᱜ ᱠᱚᱣᱟ, ᱩᱱᱠᱩ ᱫᱚ ᱚᱱᱠᱟ ᱞᱮᱠᱟ ᱜᱮᱵᱚᱱ ᱮᱢ ᱞᱮᱠᱷᱟᱱ ᱱᱟᱯᱟᱭᱚᱜᱼᱟ᱾ ᱟᱨ ᱚᱱᱟ ᱥᱟᱶ ᱥᱟᱶᱛᱮ ᱟᱹᱛᱩ ᱡᱟᱠᱟᱛ ᱠᱷᱚᱱ ᱡᱟᱦᱟᱸ ᱞᱮᱠᱟ ᱢᱤᱫᱴᱟᱝ ᱦᱮᱸᱫᱮ ᱥᱤᱢ ᱵᱚᱱ ᱮᱢᱮᱭᱟ ᱵᱚᱱ, ᱥᱩᱫᱷᱩ ᱩᱱᱤ ᱫᱚ ᱢᱤᱫᱴᱟᱝ ᱜᱮ ᱮᱢᱚᱜᱼᱟᱭ᱾ ᱟᱨ ᱚᱱᱟ ᱞᱮᱠᱟᱛᱮ ᱩᱱᱤ ᱫᱚ ᱢᱤᱫᱴᱟᱝ ᱜᱮᱵᱚᱱ ᱮᱢᱮ ᱢᱟᱵᱚᱱ᱾ ᱟᱨ ᱚᱱᱟ ᱞᱮᱠᱟᱛᱮ ᱦᱮᱸᱫᱮ ᱠᱚᱫᱚ ᱚᱸᱰᱮ ᱫᱚ ᱟᱫᱚ ᱮᱴᱟᱜ ᱠᱚᱫᱚ ᱵᱟᱝ ᱜᱟᱱᱚᱜ ᱠᱟᱱᱟ᱾ ᱟᱨ ᱚᱱᱟ ᱞᱮᱠᱟᱛᱮ ᱛᱮᱦᱮᱧ ᱱᱚᱰᱮ ᱵᱚᱱ ᱧᱮᱞ ᱞᱮᱠᱷᱟᱱ ᱡᱮ ᱦᱮᱸᱫᱮᱭᱤᱡ ᱫᱚ ᱥᱩᱫᱷᱩ ᱢᱤᱫᱴᱟᱝ ᱥᱤᱢᱟᱹ ᱥᱟᱹᱲᱮ ᱞᱟᱹᱜᱤᱫ ᱵᱚᱱ ᱮᱢᱮᱭᱟ ᱵᱚᱱ, ᱟᱨ ᱥᱤᱢᱟᱹ ᱥᱟᱹᱲᱮ ᱚᱠᱚᱭ ᱪᱮᱫ ᱞᱮᱠᱟᱱ ᱵᱚᱸᱜᱟ ᱠᱟᱱᱟᱭ ᱵᱟᱝ ᱠᱟᱱᱟᱭ, ᱚᱱᱟ ᱫᱚ ᱟᱵᱚ ᱥᱟᱱᱟᱢ ᱠᱚᱜᱮ ᱵᱚᱱ ᱵᱟᱲᱟᱭᱟᱵᱚᱱ᱾ ᱛᱮᱦᱮᱧ ᱡᱩᱫᱤ ᱯᱟᱨᱥᱚᱱᱟᱞ ᱡᱟᱦᱟᱸᱭ ᱠᱚ ᱢᱟᱹᱱᱥᱤᱠ ᱞᱟᱹᱜᱤᱫ ᱵᱚᱱ ᱤᱫᱤᱭᱮᱫ ᱠᱚᱣᱟ, ᱛᱟᱦᱚᱞᱮ ᱠᱤ ᱟᱵᱚ ᱩᱱᱤ ᱫᱚ ᱥᱤᱢᱟᱹ ᱥᱟᱹᱲᱮ ᱧᱩᱛᱩᱢ ᱛᱮᱵᱚᱱ ᱨᱚᱲ ᱫᱚᱦᱚ ᱞᱮᱫᱟ ᱡᱮ ᱛᱮᱦᱮᱧ ᱟᱞᱮ ᱱᱟᱭ ᱱᱟᱯᱟᱭ ᱞᱮ ᱛᱟᱦᱮᱱ ᱢᱟ? ᱪᱮᱫᱟᱜ ᱥᱮ ᱥᱤᱢᱟᱹ ᱥᱟᱹᱲᱮ ᱫᱚ ᱚᱱᱟ ᱠᱚᱫᱚ ᱵᱟᱭ ᱧᱮᱞᱟ, ᱩᱱᱤ ᱫᱚᱭ ᱧᱮᱞᱟᱭ ᱥᱤᱢᱟᱹ ᱰᱤ ᱵᱟᱲᱜᱮ ᱧᱮᱞᱟᱭ, ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱩ ᱜᱮᱠᱚ ᱧᱮᱞᱟ ᱠᱚ ᱟᱵᱚᱣᱟᱜ ᱫᱩᱠ ᱦᱟᱨᱠᱮᱛ ᱠᱚᱥᱴᱚ ᱠᱚ᱾ ᱟᱨ ᱚᱱᱟ ᱞᱮᱠᱟᱛᱮ ᱡᱟᱦᱟᱱᱟᱜ ᱫᱩᱠ ᱵᱤᱯᱚᱫ ᱨᱮᱵᱚᱱ ᱯᱟᱲᱟᱣ ᱞᱮᱱᱠᱷᱟᱱ ᱩᱱᱠᱩ ᱧᱩᱛᱩᱢ ᱛᱮᱵᱚᱱ ᱨᱚᱲ ᱫᱚᱦᱚ ᱞᱮᱠᱷᱟᱱ ᱩᱱᱠᱩ ᱨᱮᱱ ᱡᱟᱦᱟᱸ ᱞᱮᱠᱟ ᱫᱟᱲᱮ ᱟᱵᱚ ᱫᱚ ᱚᱱᱠᱟ ᱜᱮᱵᱚᱱ ᱮᱢ ᱠᱚᱢᱟ᱾ ᱛᱚ ᱢᱮᱱᱠᱷᱟᱱ ᱛᱮᱦᱮᱧ ᱱᱚᱣᱟ ᱵᱷᱤᱰᱤᱭᱳ ᱛᱟᱞᱟᱛᱮ ᱡᱟᱦᱟᱸ ᱵᱚᱱ ᱜᱟᱞᱚᱪ ᱜᱟᱯᱟᱞᱢᱟᱨᱟᱣ, ᱱᱚᱣᱟ ᱵᱷᱤᱰᱤᱭᱳ ᱛᱟᱞᱟᱛᱮ ᱡᱟᱦᱟᱸ ᱞᱮᱠᱟ ᱱᱚᱣᱟ ᱤᱧ ᱞᱟᱹᱭᱟᱫ ᱵᱚᱱᱟᱹᱧ, ᱱᱚᱣᱟᱴᱟᱜ ᱛᱤᱱᱟᱹᱜᱴᱟ ᱡᱚᱛᱷᱟᱛᱚᱜ ᱠᱟᱱᱟ ᱟᱨ ᱵᱟᱝ ᱤᱧ ᱡᱟᱦᱟᱸᱧ ᱞᱟᱹᱭ ᱠᱮᱫᱟ ᱱᱚᱣᱟ ᱜᱮ ᱡᱚᱛᱷᱟᱛᱟ ᱥᱮ ᱵᱟᱝ ᱡᱚᱛᱷᱟᱛᱟ, ᱱᱚᱣᱟ ᱤᱫᱤ ᱠᱟᱛᱮ ᱟᱯᱮᱭᱟᱜ ᱫᱟᱢᱟᱱ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱟᱯᱮ ᱦᱚᱸ ᱫᱤᱥ ᱦᱩᱫᱤᱥ ᱮᱢ ᱛᱟᱵᱚᱱ ᱯᱮ, ᱡᱟᱦᱮᱨ ᱜᱟᱲ ᱨᱮ ᱦᱮᱸᱫᱮ ᱢᱮᱨᱚᱢ ᱵᱚᱸᱜᱟ ᱜᱟᱱᱚᱜ ᱠᱟᱱᱟ ᱥᱮ ᱵᱟᱝ ᱜᱟᱱᱚᱜᱼᱟ? ᱟᱨ ᱡᱩᱫᱤ ᱜᱟᱱᱚᱜ ᱠᱷᱟᱱ, ᱚᱠᱚᱭ ᱧᱩᱛᱩᱢ ᱛᱮ ᱩᱱᱤ ᱫᱚᱵᱚᱱ ᱮᱢᱮ ᱠᱟᱱᱟ ᱵᱚᱱ? ᱛᱮᱦᱮᱧ ᱡᱩᱫᱤ ᱡᱟᱦᱮᱨ ᱜᱟᱲ ᱨᱮ ᱦᱮᱸᱫᱮ ᱢᱮᱨᱚᱢ ᱵᱚᱸᱜᱟ ᱜᱟᱱᱚᱜ ᱠᱷᱟᱱ, ᱛᱟᱦᱚᱞᱮ ᱛᱮᱦᱮᱧ ᱫᱚ ᱩᱱᱤ ᱫᱚ ᱚᱠᱚᱭ ᱧᱩᱛᱩᱢ ᱛᱮᱵᱚᱱ ᱮᱢᱮ ᱠᱟᱱᱟ ᱵᱚᱱ? ᱟᱨ ᱛᱮᱦᱮᱧ ᱡᱩᱫᱤ ᱡᱟᱦᱮᱨ ᱜᱟᱲ ᱨᱮ ᱦᱮᱸᱫᱮ ᱢᱮᱨᱚᱢ ᱵᱚᱸᱜᱟ ᱵᱟᱝ ᱜᱟᱱᱚᱜ ᱠᱷᱟᱱ, ᱛᱟᱦᱚᱞᱮ ᱛᱮᱦᱮᱧ ᱪᱮᱫᱟᱜ ᱡᱟᱦᱮᱨ ᱜᱟᱲ ᱨᱮ ᱦᱮᱸᱫᱮ ᱢᱮᱨᱚᱢ ᱵᱚᱱ ᱵᱚᱸᱜᱟᱭᱮᱫ ᱠᱚᱣᱟ ᱵᱚᱱ? ᱛᱮᱦᱮᱧ ᱱᱚᱣᱟ ᱢᱤᱫ ᱢᱟᱨᱟᱝ ᱠᱩᱠᱞᱤ ᱦᱤᱡᱩᱜ ᱠᱟᱱᱟ᱾ ᱛᱚ ᱢᱮᱱᱠᱷᱟᱱ ᱱᱚᱣᱟ ᱤᱫᱤ ᱠᱟᱛᱮ ᱜᱮ ᱟᱯᱮᱭᱟᱜ ᱫᱟᱢᱟᱱ ᱫᱤᱥ ᱦᱩᱫᱤᱥ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱟᱱᱟ᱾ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾